ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱞᱮᱭᱟᱜ ᱭᱩᱴᱩᱵ ᱪᱮᱱᱮᱞ ᱛᱮ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱵᱮᱜᱽ ᱠᱚ ᱥᱟᱵ ᱠᱟᱛᱮ ᱩᱰᱩᱠ ᱦᱩᱭ ᱠᱟᱱᱟᱹᱧ᱾ ᱟᱨ ᱱᱤᱛᱚᱜ ᱨᱩᱣᱟᱹᱲᱚᱜ ᱠᱟᱱᱟᱞᱤᱧ ᱚᱲᱟᱜ ᱥᱮᱱ᱾ ᱟᱹᱰᱤ ᱜᱟᱱ ᱫᱟᱬᱟᱱ ᱦᱩᱭ ᱠᱮᱜᱼᱟ ᱞᱮ, ᱥᱮ ᱯᱩᱡᱟ ᱠᱷᱚᱱ ᱫᱟᱬᱟᱱᱮᱜᱼᱟ ᱞᱮ, ᱯᱩᱡᱟ ᱠᱷᱚᱱ᱾ ᱦᱚᱞᱟ ᱥᱤᱞᱫᱟ ᱯᱟᱛᱟᱵᱤᱸᱰᱟ ᱫᱟᱬᱟ ᱠᱟᱛᱮ ᱱᱤᱛᱚᱜ ᱥᱮᱛᱟᱜ ᱥᱮᱛᱟᱜ ᱩᱰᱩᱠ ᱠᱟᱱᱟᱞᱮ᱾ ᱮᱠᱪᱩᱭᱮᱞᱤ ᱥᱮᱛᱟᱜ ᱨᱮᱫᱚ ᱮᱠᱫᱚᱢ ᱧᱩᱛ ᱛᱟᱦᱮᱸ ᱞᱮᱱᱟ, ᱚᱱᱟ ᱠᱷᱟᱹᱛᱤᱨ ᱛᱮ ᱵᱷᱤᱰᱤᱭᱳ ᱥᱩᱴ ᱵᱟᱝ ᱠᱚᱨᱟᱣ ᱞᱮᱱᱟ᱾ ᱱᱤᱛᱚᱜ ᱢᱮᱱᱟᱜ ᱞᱤᱧᱟ ᱡᱷᱟᱲᱜᱨᱟᱢ ᱥᱴᱮᱥᱚᱱ ᱨᱮ᱾ ᱟᱨ ᱱᱤᱛᱚᱜ ᱡᱟᱦᱟᱱᱟᱜ ᱡᱚᱢ ᱵᱟᱲᱟ ᱠᱟᱛᱮ ᱪᱟᱞᱟᱜ ᱦᱩᱭᱩᱜᱼᱟ᱾ ᱛᱤᱨᱮ ᱴᱨᱮᱱ ᱢᱮᱱᱟᱜᱼᱟ ᱤᱧ ᱦᱚᱸ ᱵᱟᱰᱟᱭ᱾ ᱪᱚᱞᱚ ᱡᱚᱢᱟᱜ ᱥᱮᱱ᱾ ᱪᱟ ᱠᱚ ᱧᱩᱭ ᱞᱮᱠᱟ ᱵᱚᱱ, ᱪᱚᱞᱚ᱾ ᱛᱤᱱᱟᱹᱜ ᱜᱟᱱ ᱵᱮᱜᱽ, ᱢᱟᱱᱮ ᱯᱩᱱᱭᱟ ᱵᱮᱜᱽ ᱢᱮᱱᱟᱜᱼᱟ, ᱯᱩᱱᱭᱟ ᱵᱮᱜᱽ᱾ ᱪᱤᱠᱟᱹᱛᱮ ᱤᱫᱤᱭᱟᱹᱧ ᱤᱧ ᱚᱱᱟᱜᱮ ᱵᱷᱟᱹᱵᱤᱭᱮᱫ ᱟᱹᱧ᱾ ᱜᱟᱹᱰᱤ ᱨᱮ ᱦᱤᱡᱩᱜ ᱦᱤᱡᱩᱜ ᱛᱮ ᱡᱟᱹᱯᱤᱫ ᱞᱮᱭᱟᱹᱧ, ᱛᱚ ᱚᱱᱟ ᱠᱷᱟᱹᱛᱤᱨ ᱜᱟᱹᱰᱤ ᱨᱮ ᱵᱟᱝ ᱥᱩᱴ ᱫᱟᱲᱮ ᱠᱟᱹᱧ᱾ ᱱᱤᱛᱚᱜ ᱟᱬᱜᱚ ᱠᱟᱛᱮ ᱱᱚᱸᱰᱮ ᱠᱷᱚᱱ ᱮᱛᱚᱦᱚᱵ ᱠᱮᱭᱟᱹᱧ᱾ ᱧᱮᱞ ᱛᱟᱵᱚᱱ ᱯᱮ, ᱴᱨᱮᱱ ᱱᱤᱛᱚᱜ ᱞᱮᱴ ᱜᱮ ᱛᱟᱞᱮᱭᱟ, ᱚᱱᱟ ᱠᱷᱟᱹᱛᱤᱨ ᱪᱟ ᱧᱩ ᱦᱮᱡ ᱦᱩᱭ ᱠᱟᱱᱟ᱾ ᱪᱟ ᱧᱩ ᱞᱮᱜᱮ ᱞᱮ ᱠᱟᱹᱴᱤᱡ ᱯᱷᱨᱮᱥ ᱢᱩᱰ ᱨᱮ ᱦᱮᱡ ᱦᱩᱭᱩᱜᱼᱟ᱾ ᱮᱱᱟᱨᱡᱤ ᱵᱟᱝ ᱧᱟᱢᱮᱧ, ᱦᱚᱞᱟ ᱞᱟᱸᱜᱟ ᱠᱟᱹᱱᱟᱹᱧ ᱥᱮ ᱮᱱᱮᱡ ᱮᱱᱮᱡ ᱛᱮ᱾ ᱥᱟᱱᱟᱢ ᱠᱚᱜᱮ ᱡᱚᱦᱟᱨ᱾ ᱮᱠᱪᱩᱭᱮᱞᱤ ᱪᱮᱫ ᱞᱟᱹᱭ ᱜᱮᱭᱟ ᱠᱚ, ᱯᱷᱨᱮᱥ ᱫᱚ ᱵᱟᱝᱟ, ᱮᱠᱪᱩᱭᱮᱞᱤ ᱱᱤᱛᱚᱜ ᱨᱩᱣᱟᱹᱲ ᱠᱟᱱᱟᱞᱮ ᱥᱮ, ᱛᱚ ᱢᱚᱱᱮ ᱜᱚᱥᱚ ᱜᱮ ᱛᱟᱭᱟ᱾ ᱟᱨ ᱱᱚᱜᱼᱚ ᱱᱟ ᱡᱩᱫᱤ ᱟᱞᱮ ᱡᱩᱫᱤ ᱦᱮᱡ ᱠᱚᱜᱼᱟ ᱞᱮ, ᱩᱭᱦᱟᱹᱨ ᱟᱠᱟᱫ ᱯᱮ ᱥᱮ, ᱡᱮᱛᱮ ᱵᱞᱚᱜ, ᱢᱟᱱᱮ ᱡᱮᱛᱮ ᱟᱞᱮ ᱦᱟᱣᱲᱟ ᱪᱟᱞᱟᱜ ᱠᱟᱱ ᱛᱟᱦᱮᱱ ᱞᱮ ᱫᱚᱥᱚᱨᱟ ᱞᱟᱹᱜᱤᱫ, ᱩᱱᱤ 5ᱴᱟ ᱨᱮ ᱵᱮᱨᱮᱫ ᱞᱮᱱᱟᱭ, ᱯᱩᱨᱟᱹ ᱠᱤᱱᱛᱩ ᱡᱚᱥ ᱨᱮ ᱛᱟᱦᱮᱸ ᱞᱮᱱᱟ, ᱯᱷᱨᱮᱥ ᱨᱮ ᱛᱟᱦᱮᱸ ᱞᱮᱱᱟ᱾ ᱠᱤᱱᱛᱩ ᱱᱤᱛᱚᱜ ᱨᱩᱣᱟᱹᱲ ᱠᱟᱱᱟᱞᱮ ᱥᱮ, ᱢᱚᱱᱮ ᱜᱚᱥᱚ᱾ ᱨᱩᱣᱟᱹᱲ ᱴᱟᱭᱤᱢ ᱨᱮᱫᱚ ᱢᱚᱱᱮ ᱜᱚᱥᱚ ᱛᱟᱦᱮᱱ ᱜᱮᱭᱟ᱾ ᱡᱚᱢᱟᱢ? ᱤᱧ ᱫᱚ ᱠᱮᱠ᱾ ᱪᱚᱞᱚ, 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 ᱪᱚᱞᱚ᱾ ᱟᱹᱵᱤᱱ ᱦᱟᱸᱜ ᱪᱚᱞᱚ, ᱪᱟᱞᱟᱣ ᱦᱟᱛᱟᱲᱚᱜ ᱵᱤᱱ᱾ ᱟᱪᱪᱷᱟ, ᱟᱪᱪᱷᱟ᱾ ᱴᱷᱤᱠ ᱜᱮᱭᱟ, ᱴᱷᱤᱠ ᱜᱮᱭᱟ, ᱟᱹᱵᱤᱱ ᱵᱟᱛᱷᱨᱩᱢ ᱪᱟᱞᱟᱣ ᱦᱟᱛᱟᱲᱚᱜ ᱵᱤᱱ᱾ ᱤᱧ ᱩᱱᱤ ᱟᱲᱟᱜ ᱠᱟᱛᱮ ᱦᱤᱡᱩᱜ ᱠᱟᱹᱱᱟᱹᱧ᱾ ᱴᱨᱮᱱ ᱨᱮ ᱫᱩᱲᱩᱵ ᱦᱩᱭ ᱱᱟᱞᱤᱧ ᱟᱨ ᱢᱟ ᱫᱚ ᱟᱞᱜᱟ ᱵᱚᱜᱤ ᱨᱮ ᱟᱨ ᱟᱹᱞᱤᱧ ᱫᱚ ᱟᱞᱜᱟ ᱵᱚᱜᱤ ᱨᱮ᱾ ᱟᱨ ᱠᱷᱚᱲᱚᱜᱽᱯᱩᱨ ᱨᱮ ᱫᱮᱠᱷᱟ ᱟᱫᱚ, ᱠᱷᱚᱲᱚᱜᱽᱯᱩᱨ ᱨᱮ ᱟᱬᱜᱚ ᱠᱟᱛᱮ ᱫᱮᱠᱷᱟ ᱦᱩᱭᱩᱜ ᱜᱟᱱᱚᱜᱼᱟ᱾ ᱟᱨ ᱱᱤᱛᱚᱜ ᱫᱚ ᱴᱨᱮᱱ ᱟᱲᱟᱜ ᱠᱮᱜᱼᱟᱭ ᱟᱨ ᱧᱮᱞ ᱫᱟᱲᱮᱭᱟᱜ ᱠᱟᱱᱟ ᱯᱮ, ᱤᱧ ᱫᱚ ᱠᱟᱹᱴᱤᱡ ᱩᱞᱴᱟᱹ ᱥᱤᱴ ᱧᱟᱢ ᱟᱠᱟᱫᱟᱹᱧ᱾ ᱤᱧ ᱱᱩᱭ ᱥᱟᱞᱟᱜ ᱢᱮᱥᱟ ᱯᱚᱨᱮ ᱵᱟᱲᱟᱭ ᱡᱮ ᱢᱤᱫᱴᱮᱱ ᱩᱞᱴᱟᱹ ᱟᱨ ᱥᱤᱫᱷᱟᱹ ᱥᱤᱴ ᱢᱮᱱᱟᱜᱼᱟ᱾ ᱟᱞᱮ ᱫᱚ ᱵᱟᱲᱟᱭ ᱜᱮᱭᱟᱞᱮ ᱥᱤᱴ, ᱥᱤᱴ ᱧᱟᱢ ᱟᱠᱟᱱᱟ ᱟᱹᱰᱤ ᱢᱟᱨᱟᱝ ᱠᱟᱛᱷᱟ᱾ ᱟᱨ ᱩᱞᱴᱟᱹ ᱥᱤᱴ ᱧᱟᱢ ᱟᱠᱟᱫ ᱞᱤᱧ ᱛᱚ ᱮᱰᱡᱟᱥᱴ, ᱱᱮᱛᱟᱨ ᱫᱤᱱ ᱫᱚ ᱮᱰᱡᱟᱥᱴ ᱮᱱᱟ᱾ ᱢᱟᱲᱟᱝ ᱢᱟᱲᱟᱝ ᱫᱚ ᱫᱚᱢᱮ ᱜᱮ ᱢᱟᱱᱮ ᱩᱞᱴᱤ ᱩᱞᱴᱤ ᱵᱩᱡᱷᱟᱹᱜ ᱛᱟᱦᱮᱸᱫ, ᱱᱤᱛᱚᱜ ᱫᱚ ᱴᱷᱤᱠ ᱜᱮᱭᱟ᱾ ᱟᱨ ᱟᱹᱰᱤ ᱪᱚᱨᱚᱠ ᱧᱮᱞᱚᱜ ᱠᱟᱱᱟ, ᱵᱟᱦᱨᱮ ᱥᱤᱱᱟᱨᱤ ᱧᱮᱞ ᱧᱮᱞ ᱛᱮ ᱪᱟᱞᱟᱣ ᱦᱩᱭᱩᱜᱼᱟ᱾ ᱟᱨ ᱱᱚᱣᱟ ᱥᱟᱢᱟᱝ ᱟᱹᱰᱤ ᱪᱚᱨᱚᱠ, ᱱᱚᱣᱟ ᱫᱚ ᱟᱹᱰᱤ ᱪᱚᱨᱚᱠ ᱧᱮᱞᱚᱜ ᱠᱟᱱᱟ ᱥᱮ? ᱡᱩᱫᱤ ᱦᱟᱱᱟ ᱥᱟᱭᱤᱰ ᱟᱨᱚ ᱯᱮ ᱦᱚᱲ ᱛᱟᱦᱮᱸ ᱠᱚᱜ, ᱱᱚᱰᱮ ᱞᱩᱰᱳ ᱠᱷᱮᱞ ᱠᱷᱮᱞ ᱛᱮ ᱪᱟᱞᱟᱣ ᱠᱚᱜᱼᱟ ᱵᱚᱱ᱾ ᱱᱚᱝᱠᱟ ᱥᱤᱴ ᱨᱮ ᱟᱵᱚ ᱦᱚᱞᱟ ᱤᱱ ᱦᱤᱞᱳᱜ ᱧᱟᱢ ᱫᱚᱨᱠᱟᱨ᱾ ᱦᱳᱭ᱾ ᱡᱩᱫᱤ ᱢᱟᱹᱭ ᱛᱟᱠᱚ ᱛᱟᱦᱮᱸ ᱠᱚᱜᱼᱟ ᱠᱚ, ᱵᱟᱹᱵᱩ ᱛᱟᱠᱚ, ᱛᱚ ᱱᱚᱝᱠᱟ ᱥᱤᱴ ᱧᱟᱢ ᱞᱮᱠᱷᱟᱱ ᱱᱚᱰᱮ ᱠᱷᱮᱞ ᱠᱷᱮᱞ ᱛᱮ ᱪᱟᱞᱟᱣ ᱠᱚᱜᱼᱟ ᱞᱮ, ᱟᱨᱚ ᱢᱚᱡᱟ ᱵᱩᱡᱷᱟᱹᱣ ᱠᱚᱜᱼᱟ ᱱᱟ᱾ ᱛᱚ ᱪᱚᱞᱚ, ᱠᱟᱹᱴᱤᱡ ᱠᱟᱹᱴᱤᱡ ᱫᱮᱠᱷᱟᱭ ᱯᱮ ᱦᱟᱸᱜ, ᱟᱨ ᱟᱹᱞᱤᱧ ᱫᱚ ᱠᱷᱚᱲᱚᱜᱽᱯᱩᱨ ᱨᱮ ᱟᱬᱜᱚᱱᱟᱞᱤᱧ, ᱟᱨ ᱢᱟ ᱫᱚ ᱥᱤᱫᱷᱟ ᱦᱟᱣᱲᱟ ᱨᱮ ᱨᱩᱣᱟᱹᱲᱟᱭ ᱦᱟᱸᱜ, ᱟᱨ ᱱᱚᱰᱮ ᱠᱷᱚᱱ ᱜᱮ ᱦᱳᱭ᱾ ᱦᱳᱭ᱾ ᱟᱨ 5 ᱢᱤᱱᱤᱴ ᱞᱟᱹᱜᱤᱫ ᱫᱮᱡ ᱦᱩᱭ ᱞᱮᱱᱟ, ᱱᱤᱛᱚᱜ ᱟᱞᱮᱭᱟᱜ ᱥᱴᱮᱥᱚᱱ ᱥᱮᱴᱮᱨᱮᱱᱟ, ᱱᱤᱛᱚᱜ ᱟᱬᱜᱚᱱ ᱞᱟᱹᱜᱤᱫ ᱞᱮ᱾ ᱱᱚᱣᱟ 5 ᱢᱤᱱᱤᱴ ᱠᱷᱟᱹᱛᱤᱨ ᱛᱮ ᱨᱤᱡᱟᱨᱵᱷ ᱟᱠᱟᱱᱟ᱾ ᱦᱮᱸ, ᱮᱠᱪᱩᱭᱮᱞᱤ ᱢᱟ ᱛᱟᱠᱚ ᱦᱤᱡᱩᱜ ᱠᱟᱱᱟ ᱠᱚ, ᱢᱟ ᱛᱟᱠᱚ ᱟᱞᱜᱟ ᱵᱚᱜᱤ ᱨᱮ ᱢᱮᱱᱟᱜ ᱠᱚᱣᱟ, ᱚᱱᱟ ᱠᱷᱟᱹᱛᱤᱨ ᱛᱮᱜᱮ ᱨᱤᱡᱟᱨᱵᱷ ᱠᱮᱜᱼᱟ ᱞᱤᱧ, ᱵᱟᱠᱷᱟᱱ ᱫᱚ ᱟᱹᱞᱤᱧ ᱢᱟ ᱯᱮᱥᱮᱧᱡᱟᱨ ᱮᱫ ᱠᱚᱣᱟ ᱞᱤᱧ᱾ ᱟᱨ ᱤᱧ ᱵᱷᱟᱵᱤ ᱠᱮᱜᱼᱟ ᱠᱤ ᱢᱟ ᱥᱟᱞᱟᱜ ᱜᱮ ᱫᱩᱲᱩᱵ ᱟᱹᱧ ᱱᱟᱦᱟᱜ, ᱠᱤᱱᱛᱩ ᱢᱟ ᱫᱚ ᱟᱞᱜᱟ ᱨᱮ, ᱤᱧ ᱟᱞᱜᱟ ᱨᱮ᱾ ᱟᱫᱚ ᱦᱟᱣᱲᱟ ᱵᱚᱜᱤ ᱟᱞᱜᱟ, ᱠᱷᱚᱲᱚᱜᱽᱯᱩᱨ ᱵᱚᱜᱤ ᱟᱞᱜᱟ᱾ ᱮᱢᱚᱱ ᱫᱤᱱ ᱨᱮ ᱵᱷᱟᱛᱟᱨ᱾ ᱦᱤᱡᱩᱜ, ᱦᱤᱡᱩᱜ᱾ ᱦᱟᱹᱱᱤ, ᱦᱟᱹᱱᱤ, ᱦᱟᱹᱱᱤ᱾ ᱧᱮᱞ ᱠᱟᱫᱟ? ᱛᱤ ᱪᱚᱞᱚ ᱯᱩᱨᱟᱹ ᱢᱟᱞ ᱵᱟᱝ ᱯᱩᱨᱟᱹ ᱯᱷᱟᱸᱠᱟ ᱜᱮ ᱛᱟᱦᱮᱸ ᱯᱩᱨᱟᱹ ᱩᱞᱟᱹᱭ ᱢᱮ ᱱᱚᱰᱮ᱾ ᱦᱳᱭ, ᱚᱱᱟᱜᱤᱧ ᱢᱮᱱᱟ, ᱩᱞᱟᱹ ᱫᱚ ᱠᱟᱱᱟ ᱴᱷᱤᱠ ᱜᱮᱭᱟ, ᱩᱞᱟᱹ ᱥᱟᱱᱟᱧ ᱠᱟᱱᱟ᱾ ᱟᱫᱚ ᱟᱹᱰᱤ ᱪᱚᱨᱚᱠ ᱥᱤᱴ ᱧᱟᱢ ᱟᱠᱟᱱ ᱱᱚᱰᱮ, ᱢᱟᱱᱮ ᱱᱚᱣᱟᱴᱟᱜ ᱦᱚᱸ ᱵᱟᱹᱱᱩᱜᱼᱟ, ᱨᱚᱰ ᱴᱟᱜ ᱦᱚᱸ ᱵᱟᱹᱱᱩᱜᱼᱟ᱾ ᱱᱟ, ᱮᱢ ᱠᱟᱜ ᱢᱮᱭᱟ ᱠᱚ ᱥᱮ ᱱᱚᱣᱟ ᱥᱤᱴ? ᱧᱮᱞ ᱠᱟᱛᱮ ᱠᱤᱱᱛᱩ᱾ ᱵᱟᱝ, ᱦᱟᱱᱟ ᱫᱷᱟᱨᱮ ᱥᱤᱴ ᱢᱮᱱᱟᱜᱼᱟ, ᱚᱱᱟ ᱫᱚ ᱱᱤᱛᱚᱜ ᱯᱩᱨᱟᱹ ᱫᱩᱲᱩᱵ ᱠᱟᱱᱟ, ᱟᱞᱮ ᱱᱚᱰᱮ ᱛᱟᱦᱞᱮ ᱟᱡᱟᱜ ᱥᱤᱴ ᱜᱮ᱾ ᱧᱮᱞ ᱠᱟᱛᱮ ᱵᱮᱜᱽ ᱠᱚ, ᱵᱟᱠᱷᱟᱱ ᱜᱚᱦᱚᱲ ᱤᱫᱤ ᱢᱮᱭᱟ ᱠᱚ᱾ ᱟᱨ ᱪᱚᱥᱢᱟ ᱫᱚ ᱛᱤᱨᱮ ᱟᱹᱜᱩ ᱞᱮᱜᱼᱟᱢ? ᱟᱹᱞᱤᱧ ᱱᱤᱛᱚᱜ 2 ᱜᱷᱚᱱᱴᱟ ᱫᱩᱲᱩᱵ ᱦᱩᱭᱩᱜᱼᱟ ᱱᱚᱰᱮ᱾ ᱟᱬᱜᱚ ᱠᱟᱛᱮ ᱱᱤᱛᱚᱜ ᱯᱞᱟᱴᱯᱷᱚᱨᱢ ᱱᱟᱢᱵᱟᱨ 3 ᱥᱮᱱ ᱪᱟᱞᱟᱣ ᱦᱩᱭᱩᱜ ᱠᱟᱱᱟ᱾ ᱟᱹᱰᱤ ᱜᱟᱱ ᱵᱷᱤᱲ ᱜᱮᱭᱟ ᱱᱚᱰᱮ᱾ ᱟᱨ ᱢᱟᱲᱟᱝ ᱫᱷᱟᱣ ᱞᱮᱠᱟ ᱱᱚᱰᱮ ᱛᱟᱲᱟᱢ ᱦᱚᱪᱚᱧ ᱠᱟᱱᱟ ᱱᱩᱭ᱾ ᱚᱠᱟ ᱥᱮᱱ? ᱥᱟᱭᱤᱰ ᱨᱮ ᱧᱮᱞ ᱛᱟᱵᱚᱱ ᱯᱮ᱾ ᱦᱟᱹᱲᱩ᱾ ᱠᱷᱚᱲᱚᱜᱽᱯᱩᱨ ᱨᱮ ᱦᱟᱹᱲᱩ ᱫᱩᱲᱩᱵ ᱠᱟᱱᱟ ᱥᱴᱮᱥᱚᱱ ᱨᱮ᱾ ᱟᱡᱤ, ᱟᱡᱤ ᱫᱤᱫᱤ᱾ ᱵᱟᱝᱟ, ᱱᱩᱭ ᱵᱷᱟᱭ᱾ ᱟᱢᱤᱡ ᱵᱷᱟᱭ ᱠᱟᱱᱟᱭ᱾ ᱛᱚ ᱫᱮᱣᱟᱨ ᱛᱚ ᱟᱢᱤᱡ ᱜᱮ ᱦᱩᱭᱮᱱ ᱛᱟᱢᱟ ᱥᱮ? ᱥᱴᱮᱥᱚᱱ ᱨᱮᱫᱚ ᱪᱤᱠᱟᱹᱭᱮᱫᱟᱭ ᱩᱱᱤ ᱫᱚ? ᱦᱮᱸ ᱪᱚ, ᱟᱢ ᱦᱤᱨᱤ ᱦᱮᱡ ᱟᱠᱟᱱᱟ᱾ ᱤᱧ ᱟᱹᱜᱩ? ᱦᱳᱭ᱾ ᱱᱤᱛᱚᱜ ᱫᱚ ᱴᱤᱠᱤᱴ ᱵᱩᱠᱤᱝ ᱦᱩᱭᱩᱜᱼᱟ, ᱴᱤᱠᱤᱴ ᱵᱩᱠ ᱠᱟᱛᱮ ᱛᱟᱨᱯᱚᱨᱮ ᱡᱚᱢ ᱥᱮᱱ ᱪᱟᱞᱟᱜ ᱦᱩᱭᱩᱜᱼᱟ᱾ ᱮᱠᱷᱚᱱᱳ ᱟᱹᱣᱨᱤ ᱡᱚᱢᱟᱞᱮ ᱛᱚ, ᱨᱮᱸᱜᱮᱡᱮᱫ ᱠᱟᱱᱟ᱾ ᱱᱩᱭ ᱱᱟᱠᱤ ᱨᱮᱸᱜᱮᱡ ᱟᱠᱟᱱᱟ᱾ ᱡᱚᱢ ᱦᱩᱭ ᱠᱮᱜᱼᱟ ᱥᱮᱛᱟᱜ ᱨᱮ᱾ ᱢᱤᱫ ᱠᱟᱯ ᱪᱟ ᱧᱩ ᱞᱮ᱾ ᱠᱷᱚᱲᱚᱜᱽᱯᱩᱨ ᱵᱟᱝ ᱟᱬᱜᱚ ᱠᱟᱛᱮ ᱱᱤᱛᱚᱜ ᱜᱮ ᱡᱟᱥᱴ ᱡᱚᱢ ᱵᱟᱲᱟ ᱠᱮᱜᱼᱟ ᱞᱤᱧ᱾ ᱮᱠᱪᱩᱭᱮᱞᱤ ᱨᱮᱸᱜᱮᱡ ᱦᱚᱸ ᱨᱮᱸᱜᱮᱡ ᱞᱮᱫ ᱞᱤᱧᱟ, ᱠᱤᱱᱛᱩ ᱚᱱᱠᱟ ᱪᱮᱫ ᱦᱚᱸ ᱠᱷᱟᱥ ᱵᱟᱹᱞᱤᱧ ᱧᱮᱞ ᱧᱟᱢᱟ᱾ ᱥᱴᱮᱥᱚᱱ ᱥᱟᱢᱱᱮ ᱨᱮ ᱪᱮᱫᱟᱜ ᱪᱚᱝ ᱠᱷᱟᱥ ᱜᱮ ᱵᱟᱝ ᱧᱮᱞ ᱧᱟᱢᱚᱜ ᱜᱮᱭᱟ᱾ ᱚᱱᱟ ᱠᱷᱟᱹᱛᱤᱨ ᱛᱮ ᱠᱷᱟᱹᱞᱤ ᱡᱚᱢ ᱠᱟᱛᱷᱟ᱾ ᱱᱤᱛᱚᱜ ᱛᱮᱦᱮᱧ ᱞᱟᱥᱴ, ᱯᱩᱱᱭᱟᱹ ᱟᱨᱦᱚᱸ ᱵᱟᱹᱭ ᱵᱟᱹᱭ ᱛᱮ ᱱᱟᱦᱟᱜ ᱪᱮᱫ ᱠᱚᱪᱚᱝ ᱡᱚᱢᱟᱜ ᱠᱚ ᱵᱚᱱᱫ ᱦᱩᱭᱩᱜ ᱛᱟᱹᱞᱤᱧᱟ᱾ ᱟᱹᱰᱤ ᱜᱟᱱ ᱡᱚᱢ ᱟᱠᱟᱫ ᱞᱤᱧ ᱦᱮᱵᱤ᱾ ᱦᱳᱭ᱾ ᱪᱟᱞᱟᱣ ᱠᱟᱛᱮ ᱱᱤᱛᱚᱜ ᱫᱚ ᱛᱟᱺᱜᱤ ᱦᱩᱭᱩᱜ ᱛᱟᱹᱞᱤᱧᱟ 10ᱴᱟ ᱨᱮ ᱴᱨᱮᱱ ᱛᱟᱹᱞᱤᱧ᱾ ᱛᱚ ᱪᱚᱞᱚ᱾ ᱟᱨ ᱤᱧ ᱱᱚᱣᱟ ᱠᱤᱨᱤᱧ ᱟᱠᱟᱫᱟᱹᱧ ᱵᱟᱨᱭᱟ ᱠᱮᱠ᱾ ᱴᱟᱴᱟ᱾ ᱛᱚ ᱠᱷᱚᱲᱚᱜᱽᱯᱩᱨ ᱨᱮ ᱴᱨᱮᱱ ᱨᱮ ᱫᱮᱡ ᱦᱩᱭ ᱠᱟᱱᱟᱞᱤᱧ᱾ ᱟᱹᱰᱤ ᱪᱚᱨᱚᱠ ᱥᱤᱴ ᱢᱤᱫᱴᱟᱝ ᱧᱟᱢ ᱟᱠᱟᱫ ᱞᱤᱧ᱾ ᱱᱚᱣᱟ ᱥᱟᱭᱤᱰ ᱯᱩᱨᱟᱹ ᱯᱷᱟᱸᱠᱟ ᱜᱮᱭᱟ, ᱢᱟᱱᱮ ᱦᱟᱛᱮ ᱦᱟᱛᱮ ᱠᱟᱜ ᱢᱮ᱾ ᱫᱟᱜ ᱵᱳᱛᱚᱞ ᱢᱤᱫᱴᱟᱝ ᱦᱟᱛᱟᱣ ᱦᱩᱭᱩᱜ ᱠᱟᱱᱟ᱾ ᱱᱟ, ᱱᱟ᱾ ᱫᱟᱜ ᱢᱤᱫᱴᱤᱡ, ᱢᱟᱱᱮ ᱱᱚᱣᱟ ᱟᱹᱰᱤ ᱱᱮᱥᱮᱥᱟᱨᱤ ᱡᱤᱱᱤᱥ ᱧᱮᱞᱚᱜ ᱠᱟᱱᱟ᱾ ᱟᱨ ᱱᱚᱣᱟ ᱴᱨᱮᱱ ᱴᱟ ᱠᱟᱹᱴᱤᱡ ᱯᱷᱟᱸᱠᱟ ᱜᱮ ᱛᱟᱦᱮᱸ ᱞᱮᱱᱟ, ᱟᱹᱞᱤᱧ ᱢᱟ ᱵᱟᱹᱞᱤᱧ ᱵᱩᱡᱷᱟᱹᱣ ᱞᱮᱜᱼᱟ ᱞᱤᱧ᱾ ᱥᱟᱢᱱᱟ ᱥᱮᱱ ᱫᱚ ᱟᱹᱰᱤ ᱜᱟᱱ ᱵᱷᱤᱲ ᱜᱮᱭᱟ, ᱟᱨ ᱯᱟᱹᱪᱷᱞᱟᱹ ᱥᱮᱱ ᱫᱚ ᱯᱷᱟᱸᱠᱟ ᱜᱮᱭᱟ᱾ ᱯᱟᱹᱪᱷᱞᱟᱹ ᱥᱮᱱ ᱫᱚ ᱯᱷᱟᱸᱠᱟ᱾ ᱯᱟᱹᱪᱷᱞᱟᱹ ᱫᱚ ᱵᱟᱝᱟ, ᱱᱚᱣᱟ ᱫᱚ ᱢᱟᱲᱟᱝ ᱞᱟᱹᱭᱟ ᱠᱚ᱾ ᱚ, ᱱᱚᱣᱟ ᱤᱧᱡᱤᱱ ᱠᱷᱚᱱ ᱫᱚ ᱢᱟᱲᱟᱝ, ᱚᱱᱠᱟ ᱞᱟᱹᱭᱟ ᱠᱚ᱾ ᱱᱚᱣᱟ ᱱᱤᱛ ᱫᱷᱟᱹᱵᱤᱡ ᱤᱱᱟᱹᱜ ᱫᱤᱱ ᱴᱨᱮᱱ ᱫᱮᱡ ᱮᱱᱟ, ᱵᱟᱭ ᱵᱟᱲᱟᱭ ᱜᱮᱭᱟ ᱡᱮ ᱚᱠᱟ ᱥᱮᱱ ᱪᱟᱞᱟᱜ ᱜᱮᱭᱟ᱾ ᱟᱨ ᱤᱧ ᱢᱟ ᱠᱚᱱᱯᱷᱤᱭᱩᱡᱽ ᱛᱟᱦᱮᱸ ᱞᱮᱱᱟᱹᱧ ᱡᱮ ᱱᱚᱱᱛᱮ ᱪᱟᱞᱟᱜ ᱟᱹᱞᱤᱧ ᱥᱮ ᱦᱟᱱᱛᱮ ᱪᱟᱞᱟᱜ ᱟᱹᱞᱤᱧ᱾ ᱛᱚ ᱱᱩᱭ ᱞᱟᱹᱭ ᱠᱮᱫᱟ ᱱᱟ ᱦᱟᱱᱛᱮ ᱨᱮᱜᱮ᱾ ᱛᱮᱦᱮᱧ ᱫᱚ ᱱᱩᱭᱟᱜ ᱰᱤᱭᱩᱴᱤ ᱢᱮᱱᱟᱜ ᱛᱟᱭᱟ, ᱛᱚ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱚᱵᱚᱥᱛᱷᱟ ᱦᱩᱭᱩᱜ ᱛᱟᱭᱟ᱾ ᱥᱤᱞᱫᱟᱹ ᱯᱟᱛᱟ ᱞᱟᱹᱜᱤᱫ ᱜᱮ ᱦᱮᱡ ᱟᱠᱟᱱᱟᱞᱤᱧ᱾ ᱟᱨ ᱟᱹᱰᱤ ᱟᱹᱰᱤ ᱥᱟᱨᱦᱟᱣ, ᱡᱷᱚᱛᱚ ᱠᱚᱜᱮ ᱟᱭᱢᱟ ᱥᱟᱨᱦᱟᱣ ᱜᱮ᱾ ᱟᱯᱮ ᱠᱚ ᱫᱮᱠᱷᱟ ᱠᱟᱛᱮ ᱨᱚᱯᱚᱲ ᱮᱱᱟ ᱯᱮ, ᱟᱨ ᱦᱮᱡ ᱠᱟᱛᱮ ᱢᱟᱱᱮ ᱪᱤᱱᱦᱟᱹ ᱯᱟᱲᱟᱣ ᱮᱱᱟ ᱵᱚᱱ, ᱚᱱᱟᱜᱮ ᱟᱹᱰᱤ ᱨᱟᱹᱥᱠᱟᱹ ᱜᱮ ᱵᱩᱡᱷᱟᱹᱣ ᱞᱤᱧ᱾ ᱯᱨᱟᱭ ᱦᱚᱲ ᱜᱮ ᱠᱚᱢᱮᱱᱴ ᱜᱮᱭᱟ ᱠᱚ, ᱛᱚ ᱩᱱᱠᱩ ᱜᱮ ᱫᱮᱠᱷᱟ ᱦᱮᱡ ᱞᱮᱱᱟ ᱠᱚ, ᱢᱟᱱᱮ ᱟᱞᱜᱟ ᱦᱚᱲ ᱦᱚᱸ ᱠᱚᱢᱮᱱᱴ ᱦᱮᱡ ᱞᱮᱱᱟ ᱠᱚ᱾ ᱦᱳᱭ, ᱟᱹᱰᱤ ᱦᱚᱲ ᱞᱟᱹᱭ ᱜᱮᱭᱟ ᱠᱚ ᱡᱮ ᱟᱹᱞᱤᱧ ᱟᱹᱞᱤᱧ ᱪᱤᱱᱦᱟᱹ ᱠᱟᱜ ᱠᱚᱣᱟᱞᱤᱧ, ᱦᱳᱭ, ᱢᱟᱱᱮ ᱠᱚᱢᱮᱱᱴ ᱫᱚ ᱵᱟᱹᱞᱤᱧ ᱠᱚᱢᱮᱱᱴ ᱛᱮ ᱟᱹᱞᱤᱧ ᱦᱚᱸ ᱧᱮᱞ ᱪᱤᱱᱦᱟᱹ ᱠᱟᱜ ᱠᱚᱣᱟᱞᱤᱧ᱾ ᱟᱨ ᱠᱤᱪᱷᱩ ᱫᱚ ᱱᱚᱨᱢᱟᱞ, ᱢᱟᱱᱮ ᱵᱤᱱᱟ ᱠᱚᱢᱮᱱᱴ ᱜᱮ, ᱠᱚᱢᱮᱱᱴ ᱫᱚ ᱵᱟᱠᱚ ᱠᱚᱨᱟᱭ ᱜᱮᱭᱟ ᱠᱚ, ᱨᱮᱜᱩᱞᱟᱨ ᱧᱮᱞ ᱜᱮᱭᱟ ᱠᱚ᱾ ᱟᱨ ᱥᱯᱮᱥᱤᱯᱷᱤᱠᱟᱞᱤ ᱚᱱᱟ ᱡᱷᱟᱲᱜᱨᱟᱢ ᱵᱟᱸᱠᱩᱲᱟ ᱠᱷᱚᱱ ᱜᱮ ᱦᱮᱡ ᱞᱮᱱᱟ ᱠᱚ᱾ ᱛᱚ ᱟᱹᱰᱤ ᱟᱹᱰᱤ ᱥᱟᱨᱦᱟᱣ᱾ ᱟᱯᱮ ᱠᱚ ᱱᱚᱝᱠᱟ ᱜᱮ ᱟᱹᱞᱤᱧᱟᱜ ᱵᱷᱤᱰᱤᱭᱳ ᱧᱮᱞ ᱜᱮᱭᱟ ᱯᱮ, ᱥᱚᱨᱴᱥ, ᱠᱚᱢᱮᱰᱤ, ᱡᱟᱦᱟᱸ ᱜᱮ ᱟᱲᱟᱜ ᱜᱮᱭᱟᱞᱤᱧ, ᱯᱨᱟᱭ ᱛᱚ ᱠᱩᱥᱤᱜ ᱜᱮᱭᱟ ᱯᱮ᱾ ᱟᱨ ᱞᱮᱴ ᱮᱱᱟᱞᱮ ᱥᱮ, ᱚᱱᱟ ᱠᱷᱟᱹᱛᱤᱨ ᱛᱮ ᱢᱟᱱᱮ ᱟᱨᱚ ᱟᱹᱰᱤ ᱜᱟᱱ ᱦᱚᱲ ᱥᱟᱞᱟᱜ ᱞᱮᱴ ᱮᱱᱟᱞᱤᱧ᱾ ᱫᱮᱠᱷᱟ ᱵᱟᱝ ᱦᱩᱭ ᱞᱮᱱᱟ, ᱧᱩᱛ ᱪᱟᱵᱟᱭᱮᱱᱟ ᱚᱱᱟ ᱠᱷᱟᱹᱛᱤᱨ ᱛᱮ᱾ ᱛᱚ ᱴᱷᱤᱠ ᱜᱮᱭᱟ, ᱪᱚᱞᱚ᱾ ᱟᱨ ᱛᱤᱥ ᱦᱚᱸ ᱱᱚᱝᱠᱟ ᱡᱩᱫᱤ ᱦᱩᱭᱩᱜ ᱠᱟᱱᱟ ᱯᱟᱴᱟᱵᱤᱸᱫᱟᱹ ᱠᱚ ᱠᱤ ᱚᱠᱟ ᱠᱚᱨᱮ ᱡᱩᱫᱤ ᱦᱩᱭᱩᱜ ᱠᱟᱱᱟ, ᱡᱩᱫᱤ ᱟᱹᱞᱤᱧ ᱥᱚᱢᱚᱭᱚᱜ ᱠᱟᱱᱟᱞᱤᱧ, ᱪᱮᱫᱟᱜ ᱥᱮ ᱥᱤᱞᱫᱟ ᱢᱤᱫᱴᱤᱡ ᱟᱹᱰᱤ ᱰᱤᱥᱴᱮᱱᱥ ᱡᱟᱭᱜᱟ ᱜᱮ, ᱟᱹᱞᱤᱧᱟᱜ ᱵᱷᱟᱵᱽᱱᱟ ᱨᱮᱜᱮ ᱵᱟᱝ ᱛᱟᱦᱮᱸ ᱞᱮᱱᱟ᱾ ᱵᱷᱟᱜᱮ ᱵᱚᱥᱚᱛᱚ ᱚᱸᱰᱮ ᱢᱟᱢᱚ ᱦᱚᱧᱦᱟᱨᱤᱧ ᱛᱟᱠᱚ ᱠᱚ ᱯᱮᱲᱟ ᱠᱚ ᱛᱟᱦᱮᱸ ᱞᱮᱱᱟ ᱠᱚ, ᱛᱚ ᱚᱱᱟ ᱠᱷᱟᱹᱛᱤᱨ ᱛᱮ ᱥᱩᱵᱤᱫᱷᱟᱭᱮᱱᱟᱞᱤᱧ᱾ ᱟᱨ ᱢᱟᱢᱟ ᱛᱟᱠᱚ ᱦᱚᱸ ᱦᱚᱦᱚ ᱱᱮᱰᱟ ᱠᱮᱫ ᱞᱤᱧᱟ ᱠᱚ ᱡᱮ ᱦᱤᱡᱩᱜ ᱡᱟᱶᱟᱭ ᱛᱟᱹᱵᱤᱱ᱾ ᱛᱚ ᱟᱹᱞᱤᱧ ᱦᱚᱸ ᱪᱷᱩᱴᱤ ᱵᱟᱦᱟᱱᱟ ᱨᱮ ᱱᱚᱜᱼᱚᱭ ᱧᱮᱞ ᱫᱟᱲᱮᱭᱟᱜ ᱯᱮ, ᱮᱠᱪᱩᱭᱮᱞᱤ ᱛᱮᱦᱮᱧ ᱛᱮ ᱤᱧ ᱫᱚ ᱵᱟᱞᱮᱥᱚᱨ ᱨᱮ ᱛᱟᱦᱮᱱ ᱠᱟᱛᱷᱟ᱾ ᱦᱳᱭ᱾ ᱮᱠᱪᱩᱭᱮᱞᱤ ᱴᱤᱠᱚᱴ ᱫᱚ ᱦᱚᱞᱟ ᱨᱮᱜᱮ ᱛᱟᱦᱮᱸ ᱞᱮᱱᱟ᱾ ᱦᱳᱭ, ᱦᱚᱞᱟ ᱨᱮ ᱠᱮᱱᱥᱮᱞ ᱠᱮᱫᱼᱟ ᱞᱤᱧ᱾ ᱠᱮᱱᱥᱮᱞ ᱠᱟᱛᱮ ᱠᱷᱟᱹᱞᱤ ᱚᱱᱟ ᱥᱤᱞᱫᱟᱹ ᱯᱟᱛᱟ ᱞᱟᱹᱜᱤᱫ ᱜᱮ ᱟᱯᱮ ᱠᱚ ᱥᱟᱞᱟᱜ ᱜᱮ ᱧᱟᱯᱟᱢ ᱠᱷᱟᱹᱛᱤᱨ ᱛᱮᱜᱮ᱾ ᱟᱫᱚ ᱞᱟᱹᱭ ᱠᱮᱫ ᱵᱟᱝᱟ, ᱧᱟᱢ ᱟᱠᱟᱫ ᱞᱤᱧ ᱪᱟᱱᱥ, ᱱᱚᱝᱠᱟ ᱥᱚᱫᱟ ᱵᱮᱲᱟ ᱵᱟᱝ ᱧᱟᱢᱚᱜᱼᱟ, ᱥᱚᱫᱟ ᱵᱮᱲᱟ ᱵᱟᱝ ᱦᱮᱡ ᱫᱟᱲᱮᱭᱟᱜᱼᱟ ᱞᱤᱧ᱾ ᱦᱳᱭ᱾ ᱟᱫᱚ ᱥᱮᱴᱮᱨ ᱮᱱᱟᱞᱤᱧ, ᱫᱮᱠᱷᱟ ᱦᱚᱸ ᱫᱮᱠᱷᱟᱭᱮᱱᱟ ᱵᱚᱱ, ᱤᱱᱟᱹᱝ ᱵᱷᱤᱲ ᱵᱷᱤᱛᱤᱨ ᱨᱮ ᱟᱯᱮ ᱠᱚ ᱡᱚᱛᱚ ᱪᱤᱱᱦᱟᱹ ᱠᱮᱫ ᱞᱤᱧᱟ ᱯᱮ᱾ ᱛᱚ ᱚᱱᱟ ᱠᱷᱟᱹᱛᱤᱨ ᱛᱮ ᱟᱨ ᱢᱤᱫ ᱡᱮᱠᱷᱟ ᱟᱹᱰᱤ ᱟᱹᱰᱤ ᱟᱭᱢᱟ ᱥᱟᱨᱦᱟᱣ ᱜᱮ᱾ ᱟᱨ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱫᱚᱦᱚ ᱠᱟᱞᱤᱧ ᱯᱮ, ᱛᱚ ᱟᱹᱞᱤᱧ ᱦᱚᱸ ᱨᱟᱹᱥᱠᱟᱹ ᱵᱩᱡᱷᱟᱹᱣᱟᱞᱤᱧ, ᱟᱨᱚ ᱵᱷᱤᱰᱤᱭᱳ ᱵᱮᱱᱟᱣᱟᱞᱤᱧ, ᱟᱨᱚ ᱠᱤᱪᱷᱩ ᱠᱨᱤᱭᱮᱴᱤᱵᱷ ᱠᱚᱨᱟᱣ ᱞᱟᱹᱜᱤᱫ ᱪᱮᱥᱴᱟᱭᱟᱞᱤᱧ᱾ ᱦᱚᱞᱟ ᱠᱷᱚᱱ ᱡᱟᱹᱯᱤᱫ ᱴᱷᱤᱠ ᱴᱷᱟᱠ ᱵᱟᱝ ᱦᱩᱭ ᱟᱠᱟᱱᱟ, ᱚᱱᱟ ᱢᱮᱞᱟ ᱨᱮ ᱨᱩᱣᱟᱹᱲ ᱨᱩᱣᱟᱹᱲ ᱛᱮᱜᱮ 2 ᱜᱷᱚᱱᱴᱟ 3 ᱜᱷᱚᱱᱴᱟ ᱞᱟᱜᱟᱣᱮᱱᱟ᱾ ᱢᱟᱱᱮ ᱚᱠᱟᱨᱮ ᱜᱟᱹᱰᱤ ᱫᱚᱦᱚ ᱠᱟᱛᱮ ᱪᱟᱞᱟᱣ ᱞᱮᱱᱟᱞᱮ, ᱚᱸᱰᱮ ᱠᱷᱚᱱ ᱢᱤᱱᱤᱢᱟᱢ ᱟᱞᱮ 3-4 ᱠᱤᱞᱳᱢᱤᱴᱟᱨ ᱜᱟᱱ ᱛᱟᱲᱟᱢ ᱟᱠᱟᱫ ᱞᱮ, ᱢᱟᱱᱮ ᱯᱟᱛᱟ ᱠᱷᱚᱱ ᱜᱟᱹᱰᱤ᱾ ᱛᱚ ᱪᱚᱞᱚ, ᱱᱚᱰᱮ ᱠᱷᱚᱱ ᱧᱮᱞ ᱛᱟᱵᱚᱱ ᱯᱮ, ᱠᱟᱹᱴᱤᱡ ᱠᱟᱹᱴᱤᱡ ᱫᱮᱠᱷᱟᱭ ᱯᱮ᱾ ᱵᱞᱚᱜ ᱢᱟ ᱟᱹᱰᱤ ᱞᱟᱦᱟ ᱨᱮᱜᱮ ᱮᱛᱚᱦᱚᱵ ᱟᱠᱟᱫ ᱞᱤᱧ, ᱧᱮᱞ ᱠᱮᱜᱼᱟ ᱯᱮ, ᱩᱱᱤ ᱮᱱᱟᱨᱡᱤ ᱠᱚ ᱵᱟᱝ ᱛᱟᱦᱮᱸ ᱞᱮᱱᱟ᱾ ᱡᱮ ᱮᱢᱛᱤ ᱟᱯᱮᱭᱟᱜ ᱠᱟᱛᱷᱟ ᱠᱚ ᱞᱟᱹᱭ ᱠᱮᱜᱼᱟᱹᱧ, ᱩᱱᱤ ᱮᱱᱟᱨᱡᱤ ᱦᱤᱡᱩᱜ ᱠᱟᱱ ᱛᱟᱭᱟ᱾ ᱟᱨ ᱱᱤᱛᱚᱜ ᱜᱟᱹᱰᱤ ᱟᱹᱣᱨᱤ ᱟᱲᱟᱜᱟᱭ ᱛᱚ, ᱚᱱᱟ ᱠᱷᱟᱹᱛᱤᱨ ᱛᱮ ᱨᱚᱯᱚᱲ ᱫᱟᱲᱮᱭᱟᱜ ᱠᱟᱱᱟᱞᱤᱧ᱾ ᱜᱟᱹᱰᱤ ᱟᱲᱟᱜ ᱞᱮᱠᱷᱟᱱ ᱫᱚ ᱟᱨ ᱵᱟᱹᱞᱤᱧ ᱨᱚᱯᱚᱲ ᱫᱟᱲᱮᱭᱟᱜᱼᱟ ᱞᱤᱧ, ᱮᱠᱫᱚᱢ ᱥᱮᱴᱮᱨ ᱠᱟᱛᱮ ᱜᱮ ᱫᱮᱠᱷᱟᱭ ᱯᱮ᱾ ᱱᱤᱛᱚᱜ ᱫᱚ ᱚᱞᱢᱳᱥᱴ ᱥᱮᱴᱮᱨ ᱥᱮᱴᱮᱨ ᱨᱮ ᱢᱮᱱᱟᱜ ᱞᱤᱧᱟ᱾ ᱢᱟᱱᱮ ᱢᱟᱱᱮ ᱟᱨ ᱢᱤᱫᱴᱮᱱ ᱥᱴᱚᱯᱮᱡᱽ ᱯᱚᱨᱮ ᱜᱮ ᱵᱟᱞᱮᱥᱚᱨ ᱥᱮᱴᱮᱨᱚᱜ ᱞᱟᱹᱜᱤᱫ ᱞᱤᱧ᱾ ᱢᱟᱱᱮ 2 ᱜᱷᱚᱱᱴᱟ ᱦᱩᱭᱱᱟ, ᱵᱟᱝ ᱵᱩᱡᱷᱟᱹᱜ ᱠᱟᱱᱟ᱾ ᱛᱤᱱ ᱵᱮᱲᱟ ᱡᱚᱨᱱᱤᱭᱮᱫᱼᱟ ᱞᱤᱧ ᱛᱚ, ᱦᱳᱭ᱾ ᱠᱟᱹᱴᱤᱡ ᱪᱩᱞᱩᱝ ᱞᱟᱸᱜᱟ ᱦᱚᱸ ᱵᱟᱹᱪᱩᱜ ᱞᱤᱧᱟ᱾ ᱡᱟᱹᱯᱤᱫ ᱠᱚ ᱦᱩᱭ ᱞᱮᱱᱟ ᱦᱚᱞᱟ᱾ ᱥᱮᱱᱚᱜ ᱡᱚᱠᱷᱟ ᱫᱚ ᱪᱮᱫ, ᱤᱧᱟᱹᱜ ᱡᱟᱹᱯᱤᱫ ᱵᱟᱝ ᱦᱩᱭ ᱟᱠᱟᱱᱟ, ᱚᱱᱟ ᱠᱷᱟᱹᱛᱤᱨ ᱛᱮ ᱟᱨ ᱴᱨᱮᱱ ᱦᱚᱸ ᱵᱚᱫᱚᱞ ᱮᱱᱟ᱾ ᱱᱚᱰᱮ ᱫᱚ ᱴᱨᱮᱱ ᱠᱚ ᱵᱟᱝ ᱵᱚᱫᱚᱞ ᱟᱠᱟᱫ ᱞᱤᱧ, ᱰᱟᱭᱨᱮᱠᱴ᱾ ᱵᱚᱫᱚᱞ ᱟᱠᱟᱫ ᱫᱚ? ᱵᱚᱫᱚᱞ ᱢᱟᱱᱮ ᱦᱟᱨᱠᱮᱛ ᱵᱟᱝ ᱦᱩᱭ ᱟᱠᱟᱱ ᱛᱟᱞᱤᱧᱟ᱾ ᱦᱳᱭ, ᱮᱠᱪᱩᱭᱮᱞᱤ ᱥᱴᱮᱥᱚᱱ ᱨᱮ ᱡᱟᱹᱥᱛᱤ ᱦᱟᱨᱠᱮᱛ ᱵᱟᱝ ᱥᱤᱴ ᱠᱚ ᱛᱟᱦᱮᱸ ᱠᱚᱜᱼᱟ, ᱟᱢ ᱵᱚᱫᱚᱞ, ᱢᱟᱱᱮ ᱦᱟᱨᱠᱮᱛ ᱠᱚᱜᱼᱟᱢ ᱠᱤ? ᱵᱟᱝᱟ᱾ ᱟᱨ ᱱᱤᱛᱚᱜ ᱪᱮᱫ ᱪᱤᱠᱟᱹᱭᱟᱭ ᱩᱱᱤ, ᱱᱚᱰᱮ ᱠᱷᱚᱱ ᱜᱮ ᱡᱚᱢᱟᱜ ᱠᱚᱫᱚ ᱚᱨᱰᱟᱨᱮᱫ᱾ ᱱᱤᱛᱚᱜ ᱥᱮᱱ ᱥᱮᱱ ᱛᱮ ᱢᱟ 1ᱴᱟ 2ᱴᱟ ᱵᱟᱡᱟᱭᱟᱞᱤᱧ ᱱᱟᱦᱟᱜ, ᱛᱚ ᱪᱟᱞᱟᱣ ᱠᱟᱛᱮ ᱪᱚᱸᱫᱟ ᱨᱮᱱᱟᱜ ᱯᱚᱥᱤᱵᱚᱞ ᱵᱟᱝᱟ᱾ ᱱᱤᱛᱚᱜ ᱚᱨᱰᱟᱨ ᱠᱟᱛᱮ ᱜᱮ ᱡᱚᱢ ᱦᱩᱭᱩᱜᱼᱟ, ᱚᱱᱟ ᱜᱮ ᱧᱮᱞᱮᱜᱼᱟᱭ ᱪᱮᱫ ᱚᱨᱰᱟᱨ ᱟᱹᱞᱤᱧ᱾ ᱚ, ᱵᱤᱨᱭᱟᱱᱤ ᱫᱚᱨᱵᱟᱨ ᱫᱚ ᱵᱚᱱᱫ ᱟᱠᱟᱫ᱾ ᱨᱟᱹᱜᱤ ᱪᱟᱵᱟᱭᱮᱱᱟ᱾ ᱟᱞᱚᱢ ᱨᱟᱹᱜᱤᱜᱼᱟ᱾ ᱮᱠᱴᱟ, ᱫᱩᱴᱳ, ᱯᱮᱭᱟ ᱵᱮᱜᱽ ᱥᱟᱵ ᱦᱚᱪᱚ ᱠᱟᱫᱤᱧ ᱛᱚ, ᱚᱱᱟ ᱠᱷᱟᱹᱛᱤᱨ ᱛᱮ ᱨᱟᱹᱜᱤ ᱪᱟᱵᱟ ᱟᱠᱟᱱᱟ᱾ ᱟᱨ ᱟᱞᱚᱯᱮ ᱞᱟᱹᱭᱟ᱾ ᱵᱟᱞᱮᱥᱚᱨ ᱨᱮ ᱛᱟᱭᱱᱚᱢ ᱨᱮ᱾ ᱱᱤᱛᱚᱜ ᱚᱴᱳ ᱨᱮ ᱫᱮᱡ ᱦᱩᱭ ᱠᱟᱱᱟᱞᱤᱧ ᱟᱨ ᱱᱤᱛᱚᱜ ᱯᱟᱨᱥᱮᱞ ᱟᱹᱜᱩ ᱪᱟᱞᱟᱜ ᱦᱩᱭᱩᱜ ᱠᱟᱱᱟ᱾ ᱚᱨᱰᱟᱨᱮᱫ ᱛᱟᱦᱮᱸ ᱞᱮᱱᱟᱞᱤᱧ, ᱠᱤᱱᱛᱩ ᱚᱨᱰᱟᱨ ᱵᱟᱝ ᱦᱩᱭ ᱞᱮᱱᱟ᱾ ᱢᱟᱱᱮ ᱚᱠᱟ ᱫᱚᱠᱟᱱ ᱠᱷᱚᱱ ᱚᱨᱰᱟᱨᱮᱫ ᱛᱟᱦᱮᱸ ᱞᱤᱧ, ᱚᱱᱟ ᱫᱚᱠᱟᱱ ᱴᱟ ᱵᱟᱭ ᱥᱳᱭᱮᱫ ᱛᱟᱦᱮᱸᱫ᱾ ᱚᱱᱟ ᱠᱷᱟᱹᱛᱤᱨ ᱵᱷᱟᱵᱤ ᱠᱮᱫᱟᱞᱤᱧ ᱫᱚᱠᱟᱱ ᱨᱮ ᱢᱤᱫ ᱡᱟᱭᱜᱟ ᱪᱟᱞᱟᱣ ᱠᱟᱛᱮ ᱧᱮᱞ ᱦᱩᱭᱩᱜᱼᱟ, ᱡᱩᱫᱤ ᱛᱟᱦᱮᱱ ᱠᱷᱟᱱ ᱵᱮᱥ ᱠᱟᱛᱷᱟ, ᱟᱨ ᱵᱟᱝ ᱛᱟᱦᱮᱸ ᱞᱮᱠᱷᱟᱱ ᱥᱟᱭᱤᱰ ᱨᱮ ᱢᱤᱫᱴᱟᱝ ᱢᱚᱱᱫᱤᱨ ᱢᱮᱱᱟᱜᱼᱟ, ᱚᱸᱰᱮ ᱠᱷᱚᱱ ᱯᱨᱚᱥᱟᱫ ᱟᱹᱠᱷᱨᱤᱧ ᱜᱮᱭᱟ ᱠᱚ, ᱵᱷᱮᱡᱽ ᱵᱟᱞᱟ, ᱚᱱᱟ ᱟᱹᱰᱤ ᱴᱮᱥᱴᱤ ᱵᱩᱡᱷᱟᱹᱜ ᱜᱮᱭᱟ᱾ ᱛᱚ ᱚᱱᱟᱜᱮ ᱟᱹᱜᱩ ᱠᱟᱛᱮ ᱨᱩᱣᱟᱹᱲᱟ᱾ ᱪᱟᱞᱚ᱾ ᱮᱭ, ᱦᱩᱭᱮᱱ ᱛᱟᱹᱞᱤᱧᱟ, ᱦᱩᱭᱮᱱ ᱛᱟᱹᱞᱤᱧᱟ᱾ ᱧᱟᱢ ᱠᱮᱜᱼᱟᱢ? ᱦᱮᱸ᱾ 100 ᱴᱟᱠᱟ ᱛᱮᱜᱮ᱾ ᱨᱟᱭᱤᱰ ᱪᱟᱹᱞᱩ ᱠᱟᱱᱟ᱾ ᱱᱚᱰᱮ ᱢᱤᱫᱴᱮᱡ ᱜᱮᱴ ᱧᱩᱨᱩᱜ ᱜᱮᱭᱟ, ᱟᱞᱚ ᱯᱮ ᱞᱟᱹᱭᱟ᱾ ᱟᱞᱮ ᱡᱮ ᱮᱢᱛᱤ ᱧᱮᱞ ᱧᱟᱢ ᱠᱮᱜᱼᱟ ᱞᱮ, ᱚᱱᱟ ᱜᱮᱴ ᱧᱩᱨᱩᱜ ᱠᱟᱱᱟ, ᱯᱩᱨᱟᱹ ᱯᱤᱠᱟᱯ ᱥᱟᱵ ᱠᱮᱜᱼᱟ ᱞᱮ, ᱯᱩᱨᱟᱹ ᱫᱷᱟᱲ ᱫᱷᱩᱲ ᱫᱷᱟᱲ ᱜᱚᱴᱟ ᱜᱚᱴᱟ ᱯᱩᱨᱟᱹ ᱚᱴᱟᱝ ᱠᱮᱫ ᱠᱮᱜᱼᱟ ᱞᱮ ᱮᱠᱟᱛᱨᱮ᱾ ᱡᱮ 10 ᱢᱤᱱᱤᱴ ᱵᱟᱧᱪᱟᱣᱮᱱ ᱛᱟᱞᱮᱭᱟ᱾ ᱵᱟᱝᱠᱷᱟᱱ ᱛᱟᱦᱮᱸ ᱞᱮᱱᱟ ᱵᱚᱞᱮ ᱚᱱᱠᱟ᱾ ᱵᱟᱝᱠᱷᱟᱱ ᱛᱟᱦᱮᱸ ᱞᱮᱱᱟ, ᱦᱳᱭ᱾ ᱵᱟᱝᱠᱷᱟᱱ ᱫᱚ ᱵᱟᱞᱮ, ᱚᱱᱠᱟ ᱫᱚ ᱵᱟᱝ᱾ ᱛᱚ ᱪᱚᱞᱚ, ᱢᱤᱫ ᱡᱟᱭᱜᱟ ᱵᱮᱥ ᱛᱮ ᱨᱚᱯᱚᱲᱟ ᱵᱚᱱ ᱦᱟᱸᱜ᱾ ᱵᱟᱯ ᱨᱮ, ᱵᱟᱯ ᱨᱮ, ᱮᱭ ᱵᱟᱯ ᱨᱮ, ᱮᱭ ᱵᱟᱯ ᱨᱮ, ᱵᱟᱯ ᱨᱮ, ᱥᱟᱭᱤᱰ ᱨᱮ᱾ ᱵᱟᱥ, ᱮᱭ, ᱮᱭ, ᱮᱭ᱾ ᱵᱮᱜᱽ ᱛᱮ, ᱵᱮᱜᱽ ᱛᱮ, ᱵᱮᱜᱽ ᱛᱮ᱾ ᱥᱮᱴᱮᱨ ᱦᱩᱭᱱᱟᱞᱤᱧ ᱟᱨ ᱪᱮᱫ ᱚᱵᱚᱥᱛᱟ ᱩᱯᱲᱮᱱᱟ, ᱢᱟᱱᱮ ᱱᱤᱛᱚᱜ ᱜᱮ ᱨᱟᱭᱤᱰ ᱪᱟᱹᱞᱩ ᱠᱟᱛᱮ ᱦᱮᱡ ᱮᱱᱟᱞᱮ᱾ ᱯᱩᱨᱟᱹ ᱫᱷᱟᱲ ᱫᱷᱩᱲ ᱫᱷᱟᱲ ᱫᱷᱩᱲ ᱯᱩᱨᱟᱹ ᱠᱩᱴᱟᱹᱢ ᱠᱮᱫ ᱞᱮᱭᱟ᱾ ᱚᱱᱟ ᱴᱟᱭᱤᱢ ᱨᱮ ᱚᱱ ᱵᱟᱝ ᱛᱟᱦᱮᱸ ᱞᱮᱱᱟ, ᱵᱟᱝᱠᱷᱟᱱ ᱧᱮᱞ ᱠᱮᱭᱟ ᱯᱮ ᱯᱩᱨᱟᱹ ᱨᱟᱭᱤᱰᱥ ᱢᱟᱱᱮ ᱱᱤᱠᱳ ᱯᱟᱨᱠ ᱯᱷᱮᱞ᱾ ᱦᱮᱡ ᱮᱱᱟ ᱠᱤᱱ ᱵᱚᱞᱮ᱾ ᱡᱩᱛᱟᱹ ᱫᱚᱦᱚᱣᱟᱜ ᱢᱤᱫᱴᱟᱝ ᱠᱤᱨᱤᱧ ᱦᱩᱭᱩᱜ ᱛᱟᱞᱤᱧᱟ᱾ ᱦᱩᱭᱩᱜ ᱛᱟᱞᱟᱝᱟ ᱛᱚ᱾ ᱚᱲᱟᱜ ᱛᱮ ᱥᱮᱴᱮᱨ ᱦᱩᱭᱱᱟᱞᱤᱧ᱾ ᱟᱹᱰᱤ ᱜᱟᱱ ᱫᱟᱬᱟᱱ ᱠᱮᱜᱼᱟᱢ᱾ ᱱᱤᱛᱚᱜ ᱠᱚ, ᱦᱳᱭ, ᱱᱤᱛᱚᱜ ᱠᱚ ᱛᱩᱯᱩᱱᱟᱞᱤᱧ᱾ ᱠᱷᱩᱞᱟᱹᱭ ᱢᱮ ᱞᱚᱜᱚᱱ᱾ ᱛᱤᱱᱟᱹᱜ ᱫᱤᱱ ᱯᱚᱨᱮ ᱥᱮᱴᱮᱨᱮᱱᱟᱞᱤᱧ ᱟᱹᱞᱤᱧᱟᱜ ᱨᱩᱢ ᱛᱮ᱾ ᱵᱟᱯᱨᱮ, ᱛᱤᱱᱟᱹᱜ ᱫᱤᱱ ᱦᱩᱭᱱᱟ, ᱦᱮᱸ? ᱵᱟᱦ᱾ ᱦᱳᱭ᱾ ᱪᱚᱞᱚ ᱛᱚᱵᱮ, ᱟᱨ ᱠᱟᱹᱴᱤᱡ ᱪᱩᱞᱩᱝ ᱯᱷᱨᱮᱥ ᱵᱟᱲᱟ ᱠᱟᱛᱮ᱾ ᱯᱷᱨᱮᱥ ᱵᱟᱲᱟ ᱠᱟᱛᱮ ᱡᱚᱢ ᱡᱚᱠᱷᱚᱱ ᱨᱚᱯᱚᱲ ᱠᱟᱱᱟᱞᱤᱧ᱾ ᱛᱩᱯᱩ ᱵᱟᱲᱟ ᱠᱚ ᱦᱩᱭᱮᱱ ᱛᱟᱹᱞᱤᱧᱟ ᱟᱨ ᱯᱩᱨᱟᱹ ᱧᱮᱞ ᱫᱟᱲᱮᱭᱟᱜᱼᱟ ᱯᱮ, ᱯᱩᱨᱟᱹ ᱞᱟᱸᱜᱟ ᱦᱚᱸ ᱞᱟᱸᱜᱟ ᱢᱮᱱᱟᱜ ᱞᱤᱧᱟ, ᱯᱩᱨᱟᱹ ᱵᱟᱝ ᱵᱩᱡᱷᱟᱹᱜ ᱠᱟᱱᱟ᱾ ᱠᱷᱟᱹᱞᱤ ᱡᱚᱢ ᱯᱚᱨᱮ ᱜᱮ ᱠᱷᱟᱹᱞᱤ ᱡᱟᱹᱯᱤᱫ ᱞᱟᱹᱜᱤᱫ ᱯᱞᱟᱱ ᱢᱮᱱᱟᱜ ᱛᱟᱹᱞᱤᱧᱟ᱾ ᱵᱟᱨ ᱦᱚᱲ ᱜᱮ, ᱩᱱᱤ ᱢᱟ ᱡᱟᱹᱯᱤᱫ ᱦᱩᱭ ᱞᱮᱜᱼᱟᱭ, ᱯᱷᱮᱨ ᱦᱚᱦᱚ ᱠᱟᱛᱮ ᱱᱚᱜᱼᱚᱭ ᱡᱚᱢ ᱫᱩᱲᱩᱵ ᱟᱠᱟᱱᱟᱞᱤᱧ᱾ ᱯᱷᱟᱭᱱᱟᱞᱤ ᱵᱤᱨᱭᱟᱱᱤ ᱱᱟ ᱢᱟᱱᱮ ᱥᱚ ᱯᱩᱨᱟᱹ ᱦᱮᱡ ᱩᱛᱟᱹᱨᱚᱜ ᱠᱟᱱᱟ᱾ ᱟᱨ ᱨᱮᱸᱜᱮᱡ ᱛᱮᱢᱟ ᱯᱩᱨᱟᱹ ᱞᱟᱡ ᱨᱮ ᱜᱩᱲ ᱠᱚ ᱫᱟᱹᱲᱮᱫ ᱞᱤᱧᱟ᱾ ᱟᱫᱚ ᱵᱟᱵᱚᱱ ᱵᱤᱞᱚᱢ ᱠᱟᱛᱮ ᱡᱚᱢ ᱞᱮᱜᱮ ᱞᱤᱧ, ᱡᱚᱢ ᱵᱟᱲᱟ ᱠᱟᱛᱮ ᱡᱤᱨᱟᱹᱜ ᱟᱹᱞᱤᱧ ᱱᱟᱦᱟᱜ᱾ ᱟᱥᱟᱭᱟᱞᱤᱧ ᱱᱟᱦᱟᱜ ᱵᱷᱤᱰᱤᱭᱳ ᱠᱩᱥᱤ ᱠᱟᱜ ᱯᱮ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱛᱟᱯᱚᱨᱮ ᱢᱟ ᱟᱫᱚ ᱵᱟᱹᱞᱤᱧ ᱵᱮᱱᱟᱣ ᱫᱟᱲᱮᱭᱟᱜᱼᱟ ᱞᱤᱧ ᱱᱟᱦᱟᱜ, ᱪᱮᱫᱟᱜ ᱥᱮ ᱱᱤᱛᱚᱜ ᱡᱟᱹᱯᱤᱫᱟᱞᱤᱧ, ᱵᱟᱨ ᱦᱚᱲ ᱜᱮ ᱞᱟᱸᱜᱟ ᱟᱠᱟᱱᱟᱞᱤᱧ᱾ ᱛᱟᱯᱚᱨᱮ ᱤᱧᱟᱹᱜ ᱰᱤᱭᱩᱴᱤ ᱠᱚᱦᱚᱸ ᱢᱮᱱᱟᱜ ᱛᱤᱧᱟ᱾ ᱟᱨ ᱩᱱᱤ ᱪᱮᱫ ᱦᱚᱸ ᱢᱟᱱᱮ ᱡᱚᱛᱚ ᱠᱟᱹᱢᱤ ᱠᱚ ᱟᱫᱷᱟ ᱢᱟᱫᱷᱟ ᱠᱟᱛᱮ ᱪᱟᱞᱟᱣ ᱠᱟᱱᱟ, ᱛᱚ ᱡᱚᱛᱚ ᱠᱚ ᱱᱟᱜ ᱜᱩᱪᱷᱟᱹᱭᱟ᱾ ᱥᱤᱞᱫᱟᱹ ᱯᱟᱛᱟ ᱯᱩᱨᱟᱹ ᱮᱠᱫᱚᱢ ᱥᱚᱭ ᱥᱚᱭ ᱨᱮ ᱤᱧ ᱦᱚᱸ ᱯᱩᱨᱟᱹ ᱨᱟᱹᱥᱠᱟᱹ ᱵᱩᱡᱷᱟᱹᱣ ᱠᱮᱜᱼᱤᱧ᱾ ᱟᱨ ᱛᱚ ᱱᱮᱠᱥᱴ ᱴᱟᱭᱤᱢ ᱛᱤᱥ ᱦᱚᱸ ᱡᱩᱫᱤ ᱟᱨᱦᱚᱸ ᱫᱮᱠᱷᱟᱜ ᱟᱵᱚᱱ, ᱟᱯᱮ ᱠᱚ ᱥᱟᱞᱟᱜ ᱱᱚᱝᱠᱟ ᱜᱮ ᱥᱚᱨᱮᱥ ᱫᱩᱞᱟᱹᱲ ᱮᱢ ᱛᱟᱵᱚᱱ ᱯᱮ᱾ ᱟᱹᱰᱤ ᱟᱹᱰᱤ ᱥᱟᱨᱦᱟᱣ ᱡᱷᱚᱛᱚ ᱠᱚ, ᱡᱷᱚᱛᱚ ᱠᱚᱜᱮ ᱚᱠᱚᱭ ᱠᱚ ᱦᱮᱡ ᱮᱱᱟ ᱯᱮ ᱟᱨ ᱚᱠᱚᱭ ᱠᱚ ᱵᱟᱯᱮ ᱦᱚᱸ ᱦᱮᱡ ᱟᱠᱟᱱᱟ, ᱥᱟᱺᱜᱤᱧ ᱠᱷᱚᱱ ᱠᱚ ᱧᱮᱞ ᱟᱠᱟᱫ ᱯᱮ, ᱟᱹᱰᱤ ᱜᱟᱱ ᱵᱷᱤᱲ ᱛᱟᱦᱮᱸ ᱞᱮᱱᱟ, ᱞᱟᱹᱭᱮᱫ ᱛᱟᱦᱮᱱᱟ ᱯᱮ ᱡᱮ ᱵᱟᱯᱮ ᱦᱮᱡ ᱫᱟᱲᱮ ᱞᱮᱱᱟ᱾ ᱛᱚ ᱚᱱᱟ ᱠᱚ ᱪᱮᱫ ᱦᱚᱸ ᱵᱮᱯᱟᱨ ᱵᱟᱹᱪᱩᱜ, ᱟᱹᱞᱤᱧ ᱨᱟᱹᱥᱠᱟᱹ ᱵᱩᱡᱷᱟᱹᱣ ᱠᱮᱫᱼᱟ ᱞᱤᱧ, ᱮᱴᱞᱤᱥᱴ ᱧᱮᱞ ᱪᱤᱱᱦᱟᱹ ᱠᱮᱫ ᱞᱤᱧᱟ ᱯᱮ ᱥᱟᱺᱜᱤᱧ ᱠᱷᱚᱱ, ᱛᱟᱨᱯᱚᱨᱮ ᱠᱚᱢᱮᱱᱴ ᱦᱚᱸ ᱠᱚᱢᱮᱱᱴ ᱞᱮᱜᱼᱟ ᱯᱮ᱾ ᱛᱚ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱢᱟ ᱛᱚᱵᱮ ᱡᱚᱦᱟᱨ᱾ ᱡᱚᱢ ᱩᱛᱟᱹᱨ ᱞᱟᱹᱜᱤᱫ, ᱡᱚᱢ ᱩᱛᱟᱹᱨ ᱞᱟᱹᱜᱤᱫ᱾ ᱟᱵᱟᱨ ᱫᱚ ᱱᱚᱣᱟ ᱫᱚ ᱥᱮᱬᱟ ᱪᱟᱵᱟ᱾ ᱟᱢ ᱫᱚ ᱦᱩᱰᱤᱧ ᱦᱟᱛᱟᱣ ᱢᱮ ᱞᱟ᱾ ᱟᱢ ᱫᱚ ᱠᱚᱢ ᱡᱚᱢ ᱜᱮᱭᱟ ᱠᱚ᱾ ᱦᱮᱸ᱾